ᱥᱟᱱᱛᱟᱞᱤ NET SET, WB TET, PTET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱫᱷᱩᱲᱤ ᱠᱟᱹᱛᱤ ᱜᱟᱭᱟᱱ ᱨᱮᱱᱟᱜ ᱟᱠᱷᱲᱟ ᱱᱟᱢᱵᱟᱨ 34᱾ ᱱᱚᱣᱟ ᱨᱮ ᱢᱮᱱᱟᱜ ᱠᱟᱫᱟ, ᱠᱮᱞᱢᱮᱴ ᱦᱚᱨ ᱨᱮ ᱢᱮᱱᱟᱭᱟ, ᱩᱱ ᱡᱚᱠᱷᱚᱡ ᱢᱟᱞᱟ ᱧᱤᱨ ᱠᱟᱱᱟᱭ᱾ ᱠᱮᱞᱢᱮᱴ ᱮ ᱢᱮᱱᱮᱫ ᱠᱟᱱᱟ, ᱠᱮᱞᱢᱮᱴ ᱨᱮᱱᱟᱜ ᱢᱮᱱ ᱫᱚ ᱦᱩᱭᱩᱜ ᱠᱟᱱᱟ ᱪᱮᱫ ᱠᱟᱱᱟ, ᱮᱠᱞᱟ ᱨᱮ ᱢᱮᱱᱟᱭᱟᱭ, ᱤᱥ, ᱱᱚᱜᱼᱚᱭ ᱱᱚᱣᱟ ᱵᱤᱨ ᱥᱚᱸᱜᱷᱟ ᱛᱟᱞᱟᱨᱮ ᱡᱷᱟᱨᱱᱟ, ᱴᱷᱤᱠ ᱚᱠᱛᱚ ᱱᱟᱹᱯᱤᱛ ᱦᱩᱰᱤᱧ ᱢᱟᱨᱟᱝ ᱡᱤᱭᱟᱹᱞᱤ ᱫᱟᱜ ᱧᱩ ᱠᱚ ᱟᱬᱜᱚᱱᱟ ᱯᱟᱞᱮᱫ᱾ ᱱᱚᱜᱼᱚᱭ ᱵᱮᱲᱟᱭ ᱦᱟᱹᱥᱩᱨᱚᱜ ᱠᱟᱱᱟ, ᱱᱤᱛ ᱫᱚ ᱯᱟᱞᱮᱱ ᱦᱩᱰᱤᱧ ᱢᱟᱪᱷᱟ ᱥᱤᱛᱩᱝ ᱛᱤᱛᱞᱤ ᱯᱤᱯᱤᱲᱤᱭᱟᱝ ᱪᱮᱬᱮ ᱪᱤᱯᱨᱩᱫ ᱫᱟᱜ ᱧᱩ ᱠᱚ ᱟᱬᱜᱚᱱ ᱞᱟᱹᱜᱤᱫ᱾ ᱟᱛᱮᱱ ᱮᱭᱟᱭ ᱚᱛᱮ ᱪᱤᱞᱤ ᱪᱚᱭ ᱫᱟᱨᱟᱭ ᱠᱟᱱᱟ᱾ ᱦᱟᱯᱮᱥᱤᱧ ᱥᱟᱦᱟ ᱞᱮᱱ ᱜᱮ᱾ ᱛᱚ ᱤᱱᱟᱹ ᱯᱚᱨ ᱪᱮᱫ ᱢᱟᱞᱟᱭ ᱦᱤᱡᱩᱜ ᱠᱟᱱᱟ, ᱢᱟᱞᱟ ᱧᱤᱨ ᱠᱟᱱᱟᱭ, ᱦᱳ ᱥᱟᱺᱜᱤᱧ ᱜᱤᱧ ᱧᱤᱨ ᱦᱮᱡ ᱮᱱᱟ, ᱵᱮᱲᱟ ᱦᱚᱸᱭ ᱦᱟᱹᱥᱩᱨᱚᱜ ᱠᱟᱱᱟ, ᱟᱫᱚ ᱯᱟᱞᱮ ᱠᱷᱟᱱ ᱪᱤᱞᱤ ᱦᱚᱸ ᱵᱟᱝ ᱠᱚ ᱥᱮᱴᱮᱨ ᱫᱟᱲᱮᱭᱟᱹᱧᱟ᱾ ᱞᱤᱴᱟᱹ ᱜᱚᱸᱥᱟᱭ ᱵᱩᱨᱩ ᱢᱚᱬᱮ ᱠᱚ ᱱᱮᱦᱚᱨ ᱥᱟᱹᱠᱷᱤ ᱠᱟᱛᱮ, ᱥᱟᱹᱛᱤ ᱠᱟᱛᱮᱫ ᱤᱧᱟᱹᱜ ᱦᱚᱸ ᱜᱩᱡᱩᱜ ᱦᱚᱨ ᱨᱮ ᱤᱧ ᱛᱟᱺᱜᱤ ᱦᱚᱨᱟ᱾ ᱡᱟᱱᱟᱢ ᱟᱭᱳ ᱵᱟᱹᱜᱤ ᱠᱟᱛᱮᱫ, ᱜᱟᱛᱮ ᱟᱥᱲᱟ ᱧᱟᱢ ᱠᱟᱛᱮᱫ ᱚᱲᱟᱜ ᱠᱷᱚᱱᱤᱧ ᱩᱰᱩᱠ ᱮᱱᱟ᱾ ᱱᱤᱛ ᱚᱲᱟᱜ ᱤᱧ ᱨᱩᱣᱟᱹᱲ ᱠᱷᱟᱱ ᱟᱭᱳ ᱵᱟᱵᱟ ᱪᱮᱫ ᱠᱚ ᱢᱤᱛᱟᱹᱧᱟ? ᱫᱤᱥᱚᱢ ᱦᱚᱲ ᱪᱮᱫ ᱠᱚ ᱢᱚᱱᱮᱭᱟ? ᱡᱟᱦᱟᱸᱭᱮᱱ ᱜᱮ, ᱡᱩᱨᱤ ᱜᱟᱛᱮ ᱩᱢᱩᱞ ᱨᱮᱱᱟᱜ ᱡᱟᱱᱟᱢ ᱵᱟᱴᱟᱜ ᱠᱟᱛᱷᱟ ᱩᱭᱦᱟᱹᱨ ᱠᱟᱛᱮᱫ ᱱᱚᱣᱟ ᱵᱤᱨ ᱵᱩᱨᱩ ᱨᱮᱜᱮ ᱤᱧᱟᱹᱜ ᱤᱧ ᱛᱟᱦᱮᱱᱟ᱾ ᱡᱮᱞᱮᱠᱟ ᱥᱤᱛᱟᱹ ᱨᱟᱡᱟ ᱟᱡᱟᱜ ᱡᱤᱣᱤ ᱠᱟᱹᱦᱤᱥ ᱵᱟᱝ ᱮ ᱥᱟᱦᱟᱵ ᱞᱟᱜ ᱛᱮ ᱨᱟᱜ ᱞᱟᱜᱼᱟᱭ ᱵᱤᱨ ᱵᱩᱨᱩ ᱞᱟᱹᱜᱤᱫ᱾ ᱚᱱᱠᱟᱜᱮ ᱤᱧ ᱦᱚᱸ ᱱᱚᱰᱮ ᱱᱟᱹᱭ ᱡᱷᱟᱨᱱᱟ ᱡᱤᱣᱤ ᱜᱟᱛᱮ ᱢᱚᱱᱮ ᱠᱟᱛᱮᱫ, ᱪᱮᱬᱮ ᱪᱤᱯᱨᱩᱫ ᱡᱤᱱᱛᱤ ᱯᱤᱯᱤᱲᱤ ᱫᱩᱞᱟᱹᱲ ᱦᱚᱯᱚᱱ ᱩᱭᱦᱟᱹᱨ ᱠᱟᱛᱮᱫ, ᱠᱩᱞ ᱵᱟᱱᱟ ᱥᱟᱞ ᱥᱟᱨᱚᱢ ᱯᱮᱲᱟ ᱵᱟᱹᱭᱨᱤ ᱵᱟᱛᱟᱵ ᱠᱟᱛᱮᱫ, ᱫᱷᱟᱹᱨᱛᱤ ᱨᱮᱱᱟᱝ ᱥᱩᱠ ᱥᱟᱶᱟᱨ ᱤᱧ ᱵᱩᱡᱷᱟᱹᱣ ᱡᱚᱝᱟ᱾ ᱞᱤᱴᱟᱹ ᱜᱚᱸᱥᱟᱭ ᱱᱮᱦᱚᱨ ᱟᱯᱮ ᱠᱟᱹᱱᱟᱹᱧ, ᱱᱮᱦᱚᱨᱟᱭ, ᱦᱮᱸ, ᱦᱚᱲᱢᱟ ᱠᱚᱭᱲᱟ ᱡᱤᱣᱤ ᱡᱟᱹᱛᱤ ᱡᱚᱱᱚᱢ ᱚᱬᱦᱮ ᱪᱮᱛᱟᱱ ᱜᱩᱡᱩᱜ ᱵᱩᱨᱩᱜ ᱟᱥᱨᱟ ᱫᱟᱨᱮ ᱵᱚᱸᱜᱟ ᱵᱩᱨᱩ ᱪᱮᱛᱟᱱ, ᱦᱟᱭ ᱦᱟᱭ ᱵᱚᱸᱜᱟ ᱵᱩᱨᱩ ᱪᱮᱛᱟᱱ᱾ ᱫᱮᱥᱮ ᱫᱮᱞᱟ ᱥᱮ ᱡᱤᱭᱚᱱ ᱫᱟᱨᱮ ᱡᱤᱣᱤ ᱫᱚ ᱠᱷᱚᱡᱟᱭ ᱢᱮ, ᱫᱮᱥᱮ ᱫᱮᱞᱟ ᱥᱮ ᱡᱤᱭᱚᱱ ᱫᱟᱨᱮ ᱡᱤᱣᱤ ᱫᱚ ᱡᱚᱲᱟᱣ ᱢᱮ, ᱦᱟᱭ ᱦᱟᱭ ᱡᱤᱣᱤ ᱫᱚ ᱡᱚᱲᱟᱣ ᱢᱮ᱾ ᱤᱱᱟᱹ ᱯᱚᱨᱮ ᱠᱮᱞᱢᱮᱴᱮ ᱦᱮᱡ ᱮᱱᱟᱭ, ᱪᱮᱞᱮ ᱢᱟᱹᱭ ᱢᱟᱞᱟ, ᱡᱮᱛᱮ ᱵᱚᱸᱜᱟ ᱵᱩᱨᱩ ᱠᱚᱢ ᱧᱩᱢ ᱯᱩᱨᱟᱹᱣ ᱠᱮᱫ ᱠᱚᱣᱟ ᱥᱮ ᱵᱟᱝᱟ? ᱢᱟᱞᱟ, ᱚᱠᱚᱭ ᱟᱢ ᱫᱟᱹᱱᱢᱤ ᱱᱩᱱ ᱥᱟᱺᱜᱤᱧ ᱦᱚᱸᱢ ᱯᱟᱸᱡᱟ ᱟᱠᱟᱫᱤᱧᱟ? ᱠᱮᱞᱢᱮᱴ, ᱢᱟᱹᱭ ᱢᱟᱞᱟ, ᱪᱮᱫ ᱤᱧ ᱢᱮᱛᱟᱢᱟ? ᱟᱢᱟᱜ ᱵᱟᱦᱟ ᱥᱟᱠᱟᱢ ᱡᱟᱸᱜᱟ ᱫᱷᱩᱲᱤ ᱜᱮ ᱟᱹᱭᱩᱨᱤᱡ ᱤᱧ ᱫᱚ ᱠᱮᱵᱚᱞ ᱦᱤᱡᱩᱜ ᱪᱮᱫ ᱦᱚᱲ᱾ ᱢᱟᱞᱟ, ᱵᱟᱹᱵᱩ ᱠᱮᱞᱢᱮᱴ, ᱤᱧ ᱧᱟᱢ ᱥᱟᱸᱜᱮ ᱛᱤᱧ ᱪᱟᱞᱟᱜ ᱠᱷᱟᱱ ᱫᱤᱥᱚᱢ ᱦᱚᱲ ᱵᱮᱥ ᱵᱟᱝ ᱠᱚ ᱢᱮᱛᱟᱢᱟ᱾ ᱠᱮᱞᱢᱮᱴ, ᱢᱟᱞᱟ, ᱱᱚᱣᱟ ᱠᱚᱫᱚ ᱵᱟᱝ ᱥᱤᱠᱷᱟᱹᱵ ᱯᱟᱲᱦᱟᱣ ᱦᱩᱭᱩᱜᱼᱟ᱾ ᱵᱩᱜᱤ ᱵᱟᱹᱲᱤᱡ ᱵᱤᱪᱟᱹᱨ ᱫᱚ ᱫᱟᱫᱟ ᱢᱤᱞᱚᱱ ᱜᱮ ᱢᱮᱱᱟᱭᱟ᱾ ᱢᱟᱞᱟ ᱥᱟᱵ ᱠᱮᱫᱮᱭᱟᱭ᱾ ᱢᱟᱞᱟ, ᱟᱭᱳ, ᱟᱲᱟᱜ ᱠᱟᱹᱧ ᱢᱮ ᱯᱟᱹᱯᱤ, ᱟᱢᱟᱜ ᱪᱮᱫ ᱦᱚᱸ ᱵᱟᱹᱧ ᱵᱟᱹᱲᱤᱡ ᱟᱠᱟᱫᱼᱟ᱾ ᱟᱨᱮ ᱤᱫᱤ ᱠᱮᱫᱮᱭᱟ, ᱥᱟᱵ ᱠᱟᱛᱮ ᱤᱫᱤ ᱠᱮᱫᱮᱭᱟ᱾ ᱤᱱᱟᱹ ᱯᱚᱨᱮᱨ ᱟᱠᱷᱲᱟ ᱢᱮᱱᱟᱜ ᱟᱠᱟᱫᱟ ᱪᱮᱫ ᱫᱚ 35, ᱢᱮᱱᱫᱚ 35 ᱱᱟᱢᱵᱟᱨ ᱟᱠᱷᱲᱟ᱾ ᱱᱚᱰᱮ ᱮᱱᱮᱡ ᱥᱮᱨᱮᱧ ᱦᱩᱭᱩᱜ ᱠᱟᱱᱟ᱾ ᱛᱚ ᱱᱚᱰᱮ ᱠᱚ ᱪᱮᱫ ᱠᱟᱱᱟ, ᱵᱟᱦᱟᱧ ᱛᱤᱭᱳᱜ ᱜᱟᱛᱮ, ᱢᱟᱞᱟᱧ ᱜᱩᱛᱩᱭ ᱵᱷᱟᱹᱭ, ᱵᱟᱦᱟ ᱢᱟᱞᱟᱧ ᱥᱟᱡᱟᱵ ᱟᱨᱮ, ᱟᱢ ᱞᱟᱹᱜᱤᱫ ᱜᱮ ᱵᱷᱟᱭ, ᱵᱷᱟᱹᱭ᱾ ᱵᱟᱦᱟᱧ ᱵᱟᱦᱟᱭᱟ ᱜᱟᱛᱮ, ᱡᱤᱣᱤᱫ ᱡᱤᱵᱚᱱ ᱨᱮ ᱵᱷᱟᱹᱭ, ᱟᱢ ᱞᱟᱹᱜᱤᱫ ᱵᱟᱦᱟ ᱫᱟᱨᱮ ᱞᱟᱞᱮ ᱪᱟᱯᱮ ᱠᱟᱱ ᱵᱷᱟᱹᱭ᱾ ᱛᱟᱯᱚᱨᱮ ᱨᱩ ᱨᱟᱦᱟ ᱠᱚ ᱠᱚᱲᱟ ᱠᱚᱠᱚ ᱨᱩ ᱠᱮᱫᱟ, ᱫᱤᱱᱤᱠ ᱫᱤᱯᱤᱠ ᱫᱟᱛᱟᱠ ᱫᱷᱟᱛᱩᱨ, ᱫᱟᱫᱟᱠ ᱫᱷᱟᱛᱩᱨ, ᱫᱤᱱᱤᱠ ᱫᱤᱱᱤᱠ, ᱫᱤᱱᱤᱠ ᱫᱤᱯᱤᱠ ᱫᱟᱛᱟᱠ ᱫᱷᱟᱛᱩᱨ, ᱫᱟᱫᱟᱠ ᱫᱷᱟᱛᱩᱨ, ᱫᱤᱱᱤᱠ ᱫᱤᱱᱤᱠ᱾ ᱛᱚ ᱠᱚᱲᱟ ᱠᱚ ᱨᱩ ᱠᱮᱫᱟ, ᱤᱱᱟᱹ ᱯᱚᱨᱮ ᱚᱸᱰᱮ ᱜᱮ ᱚᱱᱟ ᱫᱚ ᱪᱟᱵᱟᱭᱮᱱᱟ᱾ ᱤᱱᱟᱹ ᱯᱚᱨᱮ ᱟᱠᱷᱲᱟ ᱚᱸᱰᱮ ᱟᱨᱚ ᱢᱤᱫᱴᱟᱝ ᱡᱟᱦᱟᱸ ᱫᱚ ᱟᱠᱷᱲᱟ ᱱᱟᱢᱵᱟᱨ 36, ᱢᱟᱱᱮ 36 ᱱᱟᱢᱵᱟᱨ ᱟᱠᱷᱲᱟ᱾ ᱱᱚᱰᱮ ᱪᱮᱫ ᱟᱠᱷᱲᱟ ᱢᱮᱱᱟᱜ ᱟᱠᱟᱫᱟ? ᱡᱩᱨᱤ ᱠᱩᱲᱤ ᱥᱟᱠᱟᱢ ᱦᱮᱡ ᱠᱤᱱ ᱪᱟᱞᱟᱣ ᱟᱠᱟᱱᱟ, ᱩᱱ ᱡᱚᱠᱷᱚᱡ ᱥᱳᱢᱳᱞ ᱦᱤᱡᱩᱜ ᱟᱭ, ᱥᱳᱢᱳᱞ, ᱦᱮᱸ ᱥᱮ, ᱥᱳᱢᱳᱞ ᱦᱤᱡᱩᱜᱼᱟ᱾ ᱱᱚᱰᱮ ᱪᱮᱫ ᱞᱮᱫᱟᱭ ᱠᱟᱹᱨᱢᱤ? ᱮᱱᱟ ᱠᱤᱭᱟᱹ ᱵᱟᱦᱟ, ᱫᱮᱞᱟᱱᱟ ᱧᱮᱞ ᱢᱮ ᱛᱤᱱᱟᱹᱜ ᱴᱷᱤᱠ ᱥᱟᱠᱟᱢ ᱨᱮ ᱚᱞ ᱢᱮᱱᱟᱜᱼᱟ, ᱟᱯᱱᱟᱨ ᱫᱚ ᱮᱱᱛᱮ ᱚᱱᱚᱞ ᱫᱚ ᱛᱮᱨᱮ ᱦᱚᱸ ᱱᱚᱝᱠᱟ ᱫᱚ ᱚᱦᱚᱢ ᱜᱮᱢ ᱚᱞ ᱡᱩᱛ ᱠᱮᱭᱟ᱾ ᱛᱟᱯᱚᱨᱮ ᱢᱟᱞᱚᱛᱤ ᱪᱮᱫ ᱮ ᱞᱟᱹᱭᱫᱟ? ᱡᱮ ᱦᱮᱡ ᱮᱱᱟᱭ ᱮ ᱨᱮᱦᱚᱸ ᱫᱮᱱᱟ ᱫᱚᱱᱟ ᱠᱤᱭᱟᱹ ᱵᱟᱦᱟᱱᱟ, ᱥᱤᱨᱡᱚᱱᱤᱭᱟᱹᱭᱤᱡ ᱫᱚ ᱠᱷᱟᱹᱞᱤ ᱧᱮᱞ ᱡᱚᱝ ᱪᱮᱦᱨᱟ ᱛᱮᱫᱚ ᱵᱟᱝ ᱮ ᱥᱤᱨᱡᱟᱹᱯᱮᱭᱟ, ᱨᱩᱯ ᱜᱩᱱ ᱛᱮᱦᱚᱸᱭ ᱥᱤᱨᱡᱟᱹᱯᱮᱭᱟ᱾ ᱠᱟᱹᱨᱢᱤ, ᱦᱳᱭᱱᱟ, ᱤᱠᱷᱟᱹᱱ ᱡᱟᱦᱟᱸᱭ ᱡᱟᱦᱟᱸ ᱞᱮᱠᱟᱭ ᱠᱷᱚᱡᱚᱜ, ᱪᱮᱫᱟᱜ ᱚᱱᱠᱟ ᱥᱤᱥᱤᱨᱡᱚᱱᱤᱡ ᱵᱟᱝ ᱮ ᱥᱤᱨᱡᱟᱹᱯᱮᱭᱟ? ᱢᱟᱞᱛᱤ, ᱠᱤᱭᱟᱹ ᱵᱟᱦᱟᱱᱟ, ᱡᱮᱛᱮ ᱫᱚ ᱥᱤᱨᱡᱚᱱᱤᱡ ᱢᱤᱫ ᱥᱚᱢᱟᱱ ᱫᱚ ᱵᱟᱝ ᱮ ᱥᱤᱨᱡᱟᱹᱯᱮᱭᱟ᱾ ᱡᱟᱦᱟᱸᱭ ᱡᱟᱦᱟᱸ ᱞᱮᱠᱟ ᱨᱩᱯ ᱜᱩᱱ ᱛᱮᱭ ᱥᱟᱡᱟᱜᱼᱟ, ᱩᱱᱤ ᱫᱚ ᱚᱱᱠᱟ ᱨᱩᱯ ᱜᱩᱱ ᱛᱮᱭ ᱥᱟᱡᱟᱣᱮᱭᱟ᱾ ᱧᱮᱞ ᱟᱠᱟᱫ ᱜᱮᱭᱟᱢ ᱟᱵᱚ ᱠᱤᱭᱟᱹ ᱟᱦᱟᱨ ᱨᱮᱱᱟᱜ ᱮᱫᱮᱞ ᱫᱟᱨᱮ ᱛᱤᱥ ᱨᱮᱦᱚᱸ ᱨᱟᱥᱟ ᱪᱮᱯᱮᱡ ᱩᱨᱩ ᱫᱚ ᱵᱟᱝ ᱠᱚ ᱟᱹᱪᱩᱨᱚᱜᱼᱟ, ᱠᱷᱟᱹᱞᱤ ᱠᱟᱹᱦᱩ ᱠᱩᱲᱤᱫ ᱠᱤᱥᱱᱤ ᱞᱟᱹᱜᱤᱫ ᱜᱮ᱾ ᱛᱟᱯᱚᱨᱮ ᱠᱟᱹᱨᱢᱤ ᱪᱮᱫ ᱮ ᱢᱮᱱᱮᱫ ᱠᱟᱱᱟ? ᱮᱱᱟ ᱥᱟᱠᱟᱢ ᱨᱮᱱᱟᱜ ᱚᱱᱚᱞ ᱧᱮᱞᱛᱮ ᱢᱤᱫᱴᱟᱝ ᱥᱮᱨᱮᱧ ᱤᱧ ᱩᱭᱦᱟᱹᱨ ᱠᱮᱜᱼᱟ, ᱥᱮᱨᱮᱧ ᱟᱞᱟᱝ, ᱜᱚᱲᱚᱣᱟᱹᱧ ᱢᱮ᱾ ᱢᱟᱞᱛᱤ, ᱦᱳᱭᱱᱟ, ᱢᱟ ᱮᱦᱚᱵ ᱢᱮ ᱥᱮᱨᱮᱧ᱾ ᱵᱟᱹᱭᱥᱟᱹᱠᱷ ᱡᱷᱮᱸᱴ ᱥᱤᱛᱩᱝ ᱜᱚᱢᱦᱮᱲ, ᱥᱟᱜᱮᱱ ᱥᱟᱠᱟᱢ ᱜᱚᱥᱚ ᱜᱤᱰᱤᱜ ᱠᱟᱱ, ᱪᱮᱸᱫᱷᱟᱲ ᱥᱟᱠᱟᱢ ᱧᱩᱨ ᱜᱤᱰᱤᱜ ᱠᱟᱱ᱾ ᱥᱟᱜᱮᱱ ᱥᱟᱠᱟᱢ ᱨᱩᱯ ᱫᱚ ᱦᱚᱫᱚᱭ ᱢᱮ, ᱪᱮᱸᱫᱷᱟᱲ ᱥᱟᱠᱟᱢ ᱜᱩᱱ ᱫᱚ ᱩᱫᱩᱜᱽ ᱢᱮ᱾ ᱨᱩᱯ ᱜᱩᱱ ᱛᱮᱢ ᱡᱷᱟᱞᱠᱟᱣ ᱞᱮᱠᱷᱟᱱ, ᱵᱤᱡᱽᱞᱤ ᱵᱚᱡᱚᱨ ᱮᱢ ᱥᱟᱦᱟᱵ ᱞᱮᱠᱷᱟᱱ, ᱥᱟᱠᱟᱢ ᱦᱮᱴᱮᱡ ᱦᱚᱲ ᱫᱚᱭ ᱦᱤᱡᱩᱜ ᱜᱮ᱾ ᱤᱱᱟᱹ ᱯᱚᱨᱮ ᱢᱟᱞᱛᱤ ᱪᱮᱫ ᱢᱮᱱᱮᱫ ᱮᱫᱟ? ᱠᱤᱭᱟᱹ ᱵᱟᱦᱟᱱᱟ, ᱢᱤᱫᱴᱟᱝ ᱠᱟᱛᱷᱟᱧ ᱵᱟᱲᱟᱭᱟ? ᱠᱟᱹᱨᱢᱤ ᱪᱮᱫ ᱠᱟᱛᱷᱟᱱᱟ? ᱢᱟᱞᱛᱤ, ᱯᱟᱨᱜᱟᱱᱟ ᱦᱚᱯᱚᱱ ᱮᱨᱟ ᱢᱟᱞᱟ ᱫᱚ ᱥᱤᱠᱟᱹᱨ ᱫᱤᱥᱚᱢ ᱫᱟᱹᱱᱢᱤ ᱨᱟᱡᱽ ᱦᱚᱯᱚᱱ ᱢᱤᱞᱚᱱ ᱮ ᱟᱺᱜᱤᱨ ᱤᱫᱤ ᱠᱮᱫᱮᱭᱟ᱾ ᱠᱟᱹᱨᱢᱤ, ᱩᱱᱤ ᱢᱟᱱᱟ ᱥᱤᱸᱜᱮ ᱫᱤᱥᱚᱢ ᱢᱟᱹᱡᱷᱤ ᱦᱚᱯᱚᱱ ᱪᱟᱱᱫᱟᱱ ᱥᱟᱞᱟᱜ ᱮ ᱵᱟᱯᱞᱟ ᱞᱮᱱ᱾ ᱢᱟᱞᱛᱤ ᱢᱮᱱᱫᱟ, ᱦᱳᱭᱱᱟ, ᱵᱟᱯᱞᱟ ᱫᱚᱭ ᱵᱟᱯᱞᱟ ᱞᱮᱱᱟ, ᱢᱮᱱᱠᱷᱟᱱ ᱥᱤᱠᱟᱹᱨ ᱫᱤᱥᱚᱢ ᱫᱟᱹᱱᱢᱤ ᱠᱚᱲᱟ ᱡᱩᱢᱤᱫ ᱠᱟᱛᱮ ᱡᱳᱨ ᱛᱮ ᱢᱟᱞᱟ ᱫᱚ ᱟᱠᱚ ᱫᱤᱥᱚᱢ ᱛᱮᱠᱚ ᱯᱟᱨᱚᱢ ᱤᱫᱤ ᱠᱮᱫᱮᱭᱟ᱾ ᱠᱟᱹᱨᱢᱤ, ᱪᱤᱠᱟᱹᱭᱟᱢ ᱱᱟ ᱟᱯᱱᱟᱨ ᱫᱚ, ᱢᱟᱨᱟᱝ ᱨᱮᱱᱟᱜ ᱛᱚᱯᱚᱞ ᱥᱤᱠᱲᱤ ᱪᱟᱸᱫᱳ ᱜᱮᱛᱚᱭ ᱨᱟᱲᱟᱭᱮᱫ, ᱟᱫᱚᱢ ᱪᱤᱠᱟᱹᱭᱟ? ᱫᱮᱞᱟᱝ ᱞᱚᱜᱚᱱ ᱦᱚᱫᱚᱜ ᱢᱮ, ᱱᱚᱣᱟ ᱠᱚᱨᱮ ᱦᱚᱸ ᱪᱟᱢᱟᱞ ᱪᱩᱢᱩᱞ ᱜᱮ ᱟᱹᱭᱠᱟᱹᱜ ᱠᱟᱱᱟ᱾ ᱢᱟᱞᱛᱤ, ᱫᱮᱞᱟᱝ ᱦᱳᱭᱱᱟ, ᱦᱟᱱᱮ ᱦᱟᱱᱟ ᱵᱩᱴᱟᱹ ᱨᱮ ᱟᱹᱰᱤ ᱜᱟᱱ ᱥᱟᱠᱟᱢ ᱢᱟ ᱪᱟᱸᱫᱷᱮᱲ ᱟᱠᱟᱱᱟ, ᱮᱱᱟ ᱫᱮᱞᱟᱝ ᱥᱤᱫ ᱛᱟᱨᱟᱭ ᱜᱮᱭᱟ᱾ ᱥᱳᱢᱚᱞ ᱦᱮᱡ ᱮᱱᱟᱭ, ᱢᱟᱹᱭ, ᱦᱟᱯᱮ ᱛᱤᱸᱜᱩ ᱞᱮᱱ ᱵᱤᱱ, ᱟᱹᱵᱤᱱ ᱥᱟᱛᱞᱟᱜ ᱢᱤᱫᱴᱟᱝ ᱜᱟᱞᱢᱟᱨᱟᱣ ᱢᱮᱱᱟᱜᱼᱟ, ᱠᱩᱞᱤ ᱵᱤᱱᱟᱹᱧ ᱥᱮ ᱵᱟᱝ, ᱞᱟᱹᱭ ᱟᱹᱵᱤᱱᱟᱹᱧ ᱥᱮ ᱵᱟᱝ, ᱞᱟᱹᱭ ᱟᱹᱵᱤᱱ ᱥᱮ ᱵᱟᱝᱟ? ᱛᱚ ᱢᱟᱞᱛᱤ ᱞᱟᱹᱭᱫᱟᱭ, ᱠᱩᱞᱤ ᱞᱤᱧ ᱢᱮ, ᱵᱟᱰᱟᱭ ᱠᱷᱟᱱ ᱞᱤᱧ ᱪᱮᱫᱟᱜ ᱵᱟᱹᱞᱤᱧ ᱞᱟᱹᱭ ᱟᱢᱟ? ᱥᱳᱢᱚᱞ ᱞᱟᱹᱭᱫᱟᱭ, ᱮᱱᱟᱝ ᱵᱟᱹᱭ ᱵᱟᱹᱭᱛᱮ ᱪᱮᱫ ᱪᱚ ᱩᱠᱩ ᱩᱠᱩᱛᱮ ᱵᱤᱱ ᱜᱟᱞᱢᱟᱨᱟᱣᱮᱫ ᱠᱟᱱ ᱛᱟᱦᱮᱱᱟ, ᱢᱩᱪᱟᱹᱫ ᱛᱮᱫᱚ ᱤᱧ ᱟᱸᱡᱚᱢ ᱞᱟᱣᱟ ᱡᱳᱨ ᱠᱟᱛᱮᱫ᱾ ᱠᱚ ᱯᱟᱨᱚᱢ ᱤᱫᱤ ᱠᱮᱫᱮᱭᱟ᱾ ᱪᱤᱞᱤ ᱠᱚ ᱯᱟᱨᱚᱢ ᱤᱫᱤ ᱠᱮᱫᱮᱭᱟ? ᱢᱟᱞᱛᱤ, ᱞᱟᱹᱭᱟᱢ ᱞᱤᱧ, ᱢᱮᱱᱠᱷᱟᱱ ᱟᱢ ᱫᱚᱢ ᱚᱠᱚᱭ ᱠᱟᱱᱟ ᱟᱨ ᱵᱟᱝ ᱚᱠᱟ ᱨᱮᱛᱟᱢ ᱚᱲᱟᱜ? ᱥᱳᱢᱚᱞ, ᱟᱹᱵᱤᱱ ᱢᱟᱲᱟᱝ ᱤᱧ ᱠᱩᱞᱤ ᱟᱠᱟᱫ ᱵᱤᱱᱟ, ᱞᱟᱹᱭ ᱵᱤᱱ, ᱛᱟᱭᱚᱢ ᱤᱧ ᱞᱟᱹᱭ ᱟᱹᱵᱤᱱᱟ᱾ ᱢᱟᱞᱛᱤ ᱞᱟᱹᱭᱫᱟᱭ, ᱥᱤᱠᱟᱹᱨ ᱫᱤᱥᱚᱢ ᱫᱟᱹᱱᱢᱤ ᱨᱟᱡᱟ ᱦᱚᱯᱚᱱ ᱛᱮᱠᱚ ᱯᱟᱨᱜᱟᱱᱟ ᱦᱚᱯᱚᱱ ᱮᱨᱟ ᱢᱟᱞᱟ ᱠᱚ ᱟᱺᱜᱤᱨ ᱤᱫᱤ ᱠᱮᱫᱮᱭᱟ᱾ ᱥᱳᱢᱚᱞ, ᱪᱮᱫ ᱯᱟᱨᱜᱟᱱᱟ ᱦᱚᱯᱚᱱ ᱮᱨᱟ? ᱢᱟᱞᱛᱤ, ᱦᱳᱭ, ᱯᱟᱨᱜᱟᱱᱟ ᱦᱚᱯᱚᱱ ᱮᱨᱟ ᱢᱟᱞᱟ᱾ ᱥᱳᱢᱚᱞ, ᱢᱟ ᱛᱚᱵᱮ ᱤᱱᱠᱟᱹ ᱜᱮ, ᱪᱟᱞᱟᱣ ᱮᱱᱟᱭ᱾ ᱠᱟᱹᱨᱢᱤ, ᱪᱮᱞᱮᱱᱟ ᱦᱮᱴᱟᱜᱼᱟ ᱢᱮᱱᱟᱭᱟ? ᱚᱠᱚᱭ ᱠᱟᱱᱟᱭ? ᱚᱠᱟᱨᱮᱱ ᱛᱟᱭ ᱚᱲᱟᱜ? ᱱᱮᱛᱟᱨ ᱠᱚᱲᱟ ᱫᱚᱱᱟ ᱱᱚᱜᱼᱚᱭ ᱱᱚᱝᱠᱟ ᱠᱚ ᱮᱲᱮᱜᱼᱟ᱾ ᱢᱟᱲᱟᱝ ᱫᱚᱭ ᱢᱮᱱᱟ, ᱤᱫᱤ ᱢᱤᱭᱟᱹᱧ, ᱡᱩᱨᱤ ᱢᱤᱭᱟᱹᱧ, ᱡᱷᱤᱸᱜᱟᱹ ᱡᱚ ᱞᱮᱱᱠᱷᱟᱱ ᱵᱟᱝ ᱟᱛᱟᱭᱟ᱾ ᱢᱟᱞᱛᱤ, ᱛᱷᱤᱨᱚᱜ ᱢᱮ, ᱫᱮᱞᱟ ᱤᱱᱠᱟᱹ ᱜᱮ᱾ ᱪᱟᱞᱟᱜ ᱢᱮᱱᱟ ᱠᱤᱱ᱾ ᱛᱚ ᱱᱚᱰᱮ ᱛᱟᱦᱮᱸ ᱠᱟᱱᱟ, ᱱᱚᱣᱟ ᱟᱠᱷᱲᱟ ᱦᱚᱸ ᱱᱚᱰᱮ ᱜᱮ ᱢᱩᱪᱟᱹᱫ ᱮᱱᱟ᱾ ᱛᱚ ᱱᱚᱰᱮ ᱵᱚᱱ ᱵᱟᱰᱟᱭ ᱧᱟᱢ ᱠᱮᱫᱟ ᱡᱮ ᱢᱟᱞᱟ ᱫᱚ ᱪᱟᱸᱫᱟᱱ ᱴᱷᱮᱱ ᱠᱚ ᱵᱟᱯᱟᱜ ᱪᱷᱟᱰᱟᱣ ᱠᱟᱫᱮᱭᱟ, ᱛᱚ ᱤᱫᱤ ᱡᱳᱨ ᱠᱟᱛᱮᱫ᱾ ᱛᱚ ᱥᱤᱠᱟᱹᱨ ᱫᱤᱥᱚᱢ ᱨᱟᱡᱟ ᱠᱮᱞᱢᱮᱴ ᱟᱨ ᱠᱮᱞᱢᱮᱴ ᱛᱟᱹᱠᱤᱱ ᱢᱟᱞᱟ ᱛᱟᱹᱠᱤᱱ ᱥᱟᱵ ᱤᱫᱤ ᱠᱮᱫᱮᱭᱟ ᱥᱤᱠᱟᱹᱨ ᱫᱤᱥᱚᱢ ᱨᱟᱡᱟ ᱦᱚᱯᱚᱱ ᱴᱷᱮᱱ᱾ ᱛᱚ ᱱᱚᱣᱟ ᱛᱟᱦᱮᱸ ᱠᱟᱱᱟ ᱱᱚᱣᱟ ᱟᱠᱷᱲᱟ ᱨᱮᱱᱟᱜ ᱜᱟᱞᱢᱟᱨᱟᱣ ᱥᱟᱛᱟᱢ ᱫᱚ᱾ ᱢᱟ ᱮᱱᱠᱷᱟᱱ ᱛᱮᱦᱮᱧᱟᱜ ᱜᱟᱞᱢᱟᱨᱟᱣ ᱥᱟᱛᱟᱢ ᱱᱚᱰᱮ ᱜᱮ ᱢᱩᱪᱟᱹᱫᱚᱜ ᱠᱟᱱᱟ᱾ ᱛᱟᱭᱚᱢ ᱫᱟᱨᱟᱢ ᱟᱨᱚ ᱵᱚᱱ ᱜᱟᱞᱢᱟᱨᱟᱣᱟ᱾